ᱵᱟᱡᱟᱨ ᱥᱮᱫ ᱵᱚᱞᱮ᱾ ᱛᱤᱱᱟᱹᱜ ᱣᱟᱪ ᱴᱟᱭᱤᱢ ᱠᱚ ᱧᱮᱞᱟ᱾ ᱟᱨ ᱥᱟᱱᱟᱢ ᱠᱚ ᱡᱚᱦᱟᱨ᱾ ᱛᱚ ᱛᱤᱦᱤᱧ ᱫᱚ ᱜᱷᱩᱢᱟᱹᱧ ᱪᱟᱞᱟᱜ ᱠᱟᱱᱟ᱾ ᱛᱚ ᱟᱯᱮ ᱠᱚ ᱞᱟᱭᱤᱵᱷ ᱨᱮ ᱧᱮᱞ ᱦᱚᱪᱚᱭᱮᱫ ᱯᱮᱭᱟ᱾ ᱱᱚᱣᱟ ᱫᱚᱠᱚ ᱢᱮᱛᱟᱜᱼᱟ ᱡᱚᱭ ᱦᱤᱱᱫ ᱯᱮᱴᱨᱳᱞ ᱯᱟᱢᱯ᱾ ᱛᱚ ᱱᱚᱣᱟ ᱨᱮᱫᱚ ᱞᱳᱠᱮᱥᱚᱱ ᱮᱨᱤᱭᱟ ᱫᱚ ᱠᱟᱱᱟ ᱱᱤᱭᱟᱹ ᱫᱚ ᱴᱷᱮᱝᱠᱮᱢᱟᱱᱤ, ᱞᱳᱠᱮᱥᱚᱱ ᱠᱮᱨᱟᱞᱟ᱾ ᱛᱚ it is I going market. ᱛᱚ ᱥᱟᱱᱟᱢ ᱠᱚ ᱧᱮᱞ ᱫᱟᱲᱮᱭᱟᱜ ᱠᱟᱱ ᱜᱮᱭᱟ ᱵᱚᱱ, ᱥᱮ ᱱᱤᱛᱚᱜ ᱨᱳᱰ ᱛᱮᱧ ᱪᱟᱞᱟᱜ ᱠᱟᱱᱟ᱾ ᱟᱭᱢᱟ ᱫᱤᱱ ᱠᱷᱚᱱ ᱵᱟᱯᱨᱮ ᱵᱚᱞᱮ ᱛᱚ ᱟᱭᱢᱟ ᱥᱟᱨᱮ ᱜᱟᱹᱰᱤ ᱱᱚᱰᱮ ᱫᱚ, ᱱᱚᱣᱟ ᱵᱚᱱ ᱧᱮᱞ ᱧᱟᱢᱮᱫ ᱠᱟᱱᱟ, ᱪᱟᱭ ᱵᱟᱜᱟᱱ ᱠᱟᱱᱟ, ᱪᱟᱭ ᱵᱟᱜᱟᱱ ᱠᱟᱱᱟ ᱱᱚᱣᱟ ᱫᱚ᱾ ᱛᱚ ᱟᱭᱢᱟ ᱞᱮᱠᱟ ᱢᱮᱱᱟᱜᱼᱟ᱾ ᱛᱚ ᱢᱚᱭᱫᱟᱱ ᱟᱹᱰᱤ ᱢᱚᱡᱽ ᱧᱮᱞᱚᱜ ᱠᱟᱱᱟ᱾ ᱛᱚ ᱞᱟᱦᱟ ᱥᱮᱫ ᱟᱨ ᱢᱤᱫᱴᱮᱱ ᱢᱮᱱᱟᱭᱟ ᱜᱟᱛᱮ ᱠᱚᱲᱟ, ᱛᱚ ᱧᱮᱞ ᱫᱟᱲᱮᱭᱟᱜ ᱠᱟᱱᱟ ᱵᱚᱱ ᱱᱚᱛᱮ᱾ ᱦᱟᱭ ᱢᱮ᱾ ᱦᱟᱭ᱾ ᱚᱠᱟᱛᱮᱢ ᱪᱟᱞᱟᱜ ᱠᱟᱱᱟ? ᱚᱠᱟ? ᱵᱟᱡᱟᱨ ᱥᱮᱫ ᱢᱚᱦᱰᱟ ᱦᱩᱭ ᱠᱟᱱᱟ ᱱᱤᱛᱚᱜ ᱫᱚ᱾ ᱵᱟᱡᱟᱨ ᱪᱮᱫ ᱡᱤᱞ ᱟᱹᱜᱩ? ᱪᱮᱫ ᱡᱤᱞ ᱟᱹᱜᱩ? ᱢᱮᱱᱟ ᱪᱤᱠᱮᱱ᱾ ᱟᱫᱚ ᱱᱤᱛᱚᱜ ᱫᱚ ᱵᱟᱡᱟᱨ ᱥᱮᱫ ᱜᱮ᱾ ᱛᱤᱱᱟᱹᱜ ᱠᱤᱞᱳ ᱟᱹᱜᱩᱭ ᱞᱟᱹᱜᱤᱫ ᱟᱞᱟᱝ ᱵᱟᱨ ᱦᱚᱲ ᱛᱮ? 2 ᱠᱤᱞᱳ᱾ ᱦᱮᱸ, 2 ᱠᱤᱞᱳ, ᱵᱟᱨ ᱦᱚᱲ ᱜᱮ ᱦᱮᱱᱟᱜ ᱞᱤᱧᱟ, 2 ᱠᱤᱞᱳ ᱞᱤᱧ ᱟᱹᱜᱩᱭᱟ᱾ 2 ᱠᱤᱞᱳ ᱡᱮᱣᱮᱫ ᱛᱤᱱᱟᱹᱜ ᱟᱹᱜᱩᱭᱟ ᱚᱱᱟ ᱦᱚᱸ᱾ ᱛᱮᱦᱮᱧ ᱫᱚ ᱟᱹᱰᱤ ᱠᱩᱥᱤ ᱨᱮ ᱢᱮᱱᱟᱜ ᱞᱤᱧᱟ, ᱚᱱᱟᱛᱮ ᱡᱚᱢ ᱦᱩᱭᱩᱜᱼᱟ᱾ ᱠᱟᱛᱷᱟ ᱫᱚ ᱚᱱᱟᱜᱮ᱾ ᱚᱱᱟᱛᱮ ᱟᱯᱮ ᱞᱟᱭᱤᱵᱷ ᱨᱮ ᱫᱮᱠᱷᱟᱣ ᱯᱮ ᱠᱟᱱᱟ᱾ ᱦᱮᱸ, ᱟᱫᱚ ᱤᱱᱟᱹᱜᱮ ᱵᱚᱞᱮ ᱛᱷᱚᱲᱟ ᱞᱟᱭᱤᱠ ᱥᱟᱵᱥᱠᱨᱟᱭᱤᱵ ᱯᱮ ᱟᱨ ᱵᱷᱤᱰᱤᱭᱳ ᱧᱮᱞ ᱯᱩᱨᱟᱹᱣ ᱠᱟᱜ ᱯᱮ᱾ ᱛᱚ ᱪᱚᱞᱚ, ᱟᱯᱮ ᱤᱭᱩᱴᱩᱵᱽ ᱞᱟᱭᱤᱵᱷ ᱨᱮᱯᱮ ᱧᱮᱞ ᱫᱟᱲᱮᱭᱟᱜ ᱠᱟᱱᱟ ᱱᱤᱛᱚᱜ᱾ ᱯᱟᱥᱮ ᱱᱤᱭᱟᱹ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱟᱨ ᱞᱟᱭᱤᱠ ᱥᱮᱭᱟᱨ ᱟᱞᱚ ᱯᱮ ᱦᱤᱲᱤᱧᱟ᱾ ᱛᱚ ᱥᱚᱵ ᱠᱩᱪ ᱱᱟᱣᱟ ᱱᱟᱣᱟ ᱨᱮᱵᱚᱱ ᱡᱟᱦᱟᱱᱟᱜ ᱵᱚᱱ ᱧᱮᱞ ᱫᱟᱲᱮᱭᱟᱜᱼᱟ, ᱡᱮᱢᱚᱱ ᱟᱨ ᱥᱚᱵ ᱠᱩᱪ ᱱᱤᱭᱟᱹ CPL ᱵᱚᱭ ᱵᱞᱚᱜ᱾ ᱟᱨ ᱱᱚᱝᱠᱟ ᱜᱮ ᱢᱚᱡᱽ ᱢᱚᱡᱽ ᱵᱷᱤᱰᱤᱭᱳ ᱠᱚᱞᱤᱧ ᱧᱮᱞ ᱦᱚᱪᱚ ᱫᱟᱲᱮᱭᱟᱯᱮᱭᱟ᱾ ᱟᱨ ᱱᱤᱭᱟᱹ ᱜᱮ ᱟᱥ ᱛᱟᱹᱞᱤᱧᱟ, ᱵᱚᱞᱮ ᱢᱚᱡᱽ ᱛᱮ ᱵᱷᱤᱰᱤᱭᱳ ᱠᱚ ᱡᱚᱛᱚ ᱧᱮᱞ ᱠᱟᱛᱟᱞᱤᱧ ᱯᱮ ᱟᱨ ᱢᱚᱡᱽ ᱢᱚᱡᱽ ᱞᱤᱧ ᱧᱮᱞ ᱦᱚᱪᱚ ᱯᱮᱭᱟ ᱚᱱᱠᱟ ᱜᱮ᱾ ᱟᱨ ᱥᱟᱵᱥᱠᱨᱟᱭᱤᱵ ᱟᱨ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱮᱱᱛᱮᱫ ᱞᱟᱭᱤᱠ ᱫᱚ ᱟᱹᱰᱤ ᱡᱟᱹᱨᱩᱲ ᱜᱮᱭᱟ ᱟᱯᱮ ᱥᱟᱶᱛᱮ ᱛᱟᱦᱮᱱ ᱞᱟᱹᱜᱤᱫ ᱛᱮ᱾ ᱛᱚ ᱫᱮᱞᱟ ᱵᱚᱱ ᱧᱮᱞᱟ ᱟᱨᱦᱚᱸ ᱞᱟᱦᱟ ᱥᱮᱫ ᱪᱮᱫ ᱞᱮᱠᱟ ᱢᱮᱱᱟᱜᱼᱟ ᱮᱞᱟᱪᱤ ᱠᱚ᱾ ᱱᱤᱭᱟᱹ ᱫᱚ ᱞᱳᱠᱮᱥᱚᱱ ᱫᱚ ᱦᱩᱭᱩᱜ ᱠᱟᱱᱟ ᱠᱮᱨᱟᱞᱟ᱾ ᱛᱚ ᱞᱳᱠᱮᱥᱚᱱ ᱵᱚᱱ ᱧᱮᱞ ᱫᱟᱲᱮᱭᱟᱜ ᱠᱟᱱᱟ ᱱᱚᱛᱮ᱾ ᱛᱚ ᱯᱷᱮᱥᱚᱱ ᱞᱳᱠᱮᱥᱚᱱ ᱵᱚᱱ ᱧᱮᱞ ᱠᱟᱱᱟ᱾ ᱛᱚ ᱜᱟᱹᱰᱤ ᱪᱟᱞᱟᱜ ᱠᱟᱱᱟ᱾ ᱠᱚᱢ ᱥᱮ ᱠᱚᱢ ᱚᱸᱰᱮ ᱠᱷᱚᱱ 1 ᱠᱤᱞᱳᱢᱤᱴᱟᱨ ᱪᱟᱞᱟᱣ ᱦᱩᱭᱩᱜ ᱠᱟᱱᱟ᱾ ᱵᱟᱡᱟᱨ ᱦᱚᱸ ᱠᱟᱯᱷᱤ ᱡᱤᱞᱤᱧ ᱜᱮᱭᱟ, ᱚᱱᱟ ᱤᱭᱠᱟᱹᱛᱮ᱾ ᱛᱚ ᱟᱹᱰᱤ ᱵᱩᱨᱩ ᱡᱟᱞᱟᱫ ᱜᱮ ᱢᱮᱱᱟᱜᱼᱟ ᱱᱤᱭᱟᱹ ᱠᱚᱨᱮ ᱫᱚ᱾ ᱱᱚᱰᱮ ᱫᱚ ᱵᱟᱭ ᱧᱩᱛ ᱠᱟᱱᱟ, ᱱᱚᱛᱮ ᱫᱚ ᱧᱮᱞ ᱯᱮ ᱪᱮᱫ ᱠᱚ ᱢᱮᱛᱟᱜᱼᱟ᱾ ᱱᱚᱛᱮᱱᱟᱜ ᱱᱟᱡᱟᱨᱟ ᱛᱷᱚᱲᱟ ᱜᱟᱱ ᱧᱮᱞ ᱦᱚᱪᱚ ᱠᱚᱢ᱾ ᱯᱩᱨᱟᱹ ᱞᱟᱛᱟᱨ ᱨᱮ ᱢᱮᱱᱟᱜᱼᱟ᱾ ᱱᱤᱭᱟᱹ ᱠᱚᱨᱮ ᱥᱤᱝ ᱫᱚ ᱟᱹᱰᱤ ᱦᱟᱨᱰ ᱜᱮᱭᱟ, ᱚᱨᱤᱡᱤᱛ ᱥᱤᱝ᱾ ᱛᱚ ᱱᱤᱭᱟᱹ ᱠᱚᱨᱮ ᱟᱹᱰᱤ ᱢᱚᱡᱟ ᱜᱮ ᱢᱮᱱᱟᱜᱼᱟ, ᱱᱤᱭᱟᱹ ᱠᱚᱨᱮ ᱟᱹᱰᱤ ᱪᱚᱴ ᱜᱮᱭᱟ ᱯᱟᱪᱮᱫ ᱫᱚ᱾ ᱯᱷᱮᱥᱚᱱ ᱫᱚ ᱥᱮ ᱢᱮᱱᱟᱜᱼᱟ, ᱥᱮ ᱵᱟᱝ ᱫᱚ ᱵᱟᱝ᱾ ᱧᱮᱞ ᱫᱟᱲᱮᱭᱟᱜ ᱠᱟᱱᱟ ᱵᱚᱱ᱾ ᱟᱨ ᱞᱟᱦᱟ ᱥᱮᱫ ᱜᱟᱹᱰᱤ ᱦᱤᱡᱩᱜ ᱠᱟᱱᱟ ᱱᱚᱛᱮ ᱠᱷᱚᱡ ᱫᱚ᱾ ᱛᱚ ᱱᱚᱛᱮ ᱵᱚᱱ ᱧᱮᱞ ᱫᱟᱲᱮᱭᱟᱜ ᱠᱟᱱᱟ ᱟᱨᱦᱚᱸ ᱛᱟᱭᱱᱚᱢ ᱥᱮᱫ ᱪᱟᱞᱟᱣᱱᱟ ᱜᱟᱹᱰᱤ᱾ ᱵᱟᱡᱟᱨ ᱟᱹᱰᱤ ᱠᱟᱯᱷᱤ ᱡᱤᱞᱤᱧ ᱜᱮᱭᱟ, ᱪᱮᱫ ᱵᱟᱝ ᱢᱮᱱ, ᱛᱟᱲᱟᱢ ᱛᱮ ᱠᱚᱢ ᱥᱮ ᱠᱚᱢ 2 ᱠᱤᱞᱳᱢᱤᱴᱟᱨ ᱦᱤᱡᱩᱜ ᱦᱩᱭᱩᱜ ᱠᱟᱱᱟ᱾ ᱦᱚᱸᱜᱼᱚ ᱱᱚᱝᱠᱟ ᱦᱚᱧ ᱧᱮᱞᱚᱜ ᱠᱟᱱᱟ, ᱟᱹᱰᱤ ᱜᱟᱹᱱᱤ ᱥᱟᱹᱱᱤ, ᱥᱟᱯᱲᱟᱣ ᱵᱟᱹᱧ ᱥᱟᱯᱲᱟᱣ ᱠᱟᱱ ᱛᱟᱦᱮᱸᱫ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱮᱫᱟ ᱱᱤᱭᱟᱹ ᱞᱟᱭᱤᱵᱷ ᱨᱮ ᱧᱮᱞ ᱠᱟᱛᱮ? ᱵᱟᱡᱟᱨ ᱛᱤᱭᱟᱹᱜ ᱠᱟᱛᱮ ᱵᱟᱡᱟᱨ ᱨᱮᱭᱟᱜ ᱧᱮᱞ ᱦᱚᱪᱚ ᱯᱮᱭᱟ᱾ ᱵᱟᱡᱟᱨ ᱨᱮᱱᱟᱜ ᱧᱮᱞ ᱦᱚᱪᱚ ᱯᱮᱭᱟ ᱟᱨ ᱞᱟᱭᱤᱵᱷ ᱨᱮ ᱥᱟᱱᱟᱢ ᱠᱚ ᱢᱤᱫ ᱚᱲᱟᱜ ᱛᱟᱦᱮᱱ ᱯᱮ᱾ ᱥᱟᱱᱟᱢ ᱞᱟᱭᱤᱵᱷ ᱨᱮ ᱧᱮᱧᱮᱞ ᱵᱚᱭᱦᱟ ᱠᱚ ᱛᱤᱱᱟᱹᱜ ᱢᱮᱱᱟᱜ ᱯᱮᱭᱟ᱾ ᱱᱚᱛᱮ ᱫᱚ ᱟᱹᱣᱨᱤ ᱟᱹᱭᱩᱵᱚᱜᱼᱟ, ᱱᱚᱛᱮ ᱫᱚ ᱭᱟᱱᱤ ᱠᱤ ᱛᱤᱱᱟᱹᱜ ᱵᱟᱡᱮ ᱟᱹᱭᱩᱵ ᱠᱟᱱᱟ? 6:30 ᱵᱟᱡᱮ᱾ ᱯᱟᱥᱮᱡ ᱟᱵᱚ ᱡᱷᱟᱲᱠᱷᱚᱸᱰ ᱨᱮᱫᱚ ᱟᱹᱭᱩᱵ ᱮᱱᱟ᱾ ᱱᱚᱛᱮ ᱫᱚ ᱞᱳᱠᱮᱥᱚᱱ ᱫᱚ ᱦᱩᱭᱩᱜ ᱠᱟᱱᱟ ᱱᱚᱛᱮ ᱠᱮᱨᱟᱞᱟ, ᱠᱮᱨᱟᱞᱟ ᱛᱷᱟᱝᱠᱢᱟᱱᱤ ᱞᱳᱠᱮᱥᱚᱱ ᱤᱥ ᱟᱵᱷᱤ ᱞᱤᱵᱷ᱾ ᱛᱚ ᱱᱚᱛᱮ ᱵᱚᱱ ᱧᱮᱞᱮᱫ ᱠᱟᱱᱟ, ᱱᱚᱸᱰᱮ ᱟᱹᱰᱤ ᱦᱟᱨᱰ ᱚᱲᱟᱜ ᱠᱚ ᱵᱮᱱᱟᱣ ᱠᱟᱫᱟ᱾ ᱧᱮᱞ ᱫᱟᱲᱮᱭᱟᱜ ᱠᱟᱱᱟ ᱵᱚᱱ, ᱵᱟᱹᱲᱤᱭᱟᱹ ᱱᱚᱸᱰᱮ ᱥᱤᱱ ᱧᱮᱞᱚᱜ ᱠᱟᱱᱟ, ᱯᱩᱨᱟᱹ ᱢᱚᱡᱟ ᱜᱮ ᱧᱮᱞᱚᱜ ᱠᱟᱱᱟ᱾ ᱟᱨ ᱛᱟᱭᱱᱚᱢ ᱥᱮᱫ ᱠᱷᱚᱱ ᱦᱤᱡᱩᱜ ᱠᱟᱱᱟ ᱟᱨᱦᱚᱸ᱾ ᱥᱤᱱ ᱫᱚ ᱢᱚᱡᱽ ᱜᱮᱭᱟ᱾ ᱦᱟᱱᱛᱮ ᱨᱮᱦᱚᱸ᱾ ᱛᱚ ᱞᱟᱭᱤᱵᱷ ᱨᱮ ᱥᱟᱱᱟᱢ ᱠᱚ ᱧᱮᱞ ᱦᱚᱸ ᱵᱟᱠᱚ ᱧᱮᱞ ᱫᱟ ᱡᱮ ᱪᱮᱫ᱾ ᱤᱭᱩᱴᱩᱵᱽ ᱨᱮ ᱢᱮᱛᱟᱫᱤᱧᱟ ᱵᱚᱞᱮ ᱵᱟᱹᱧ ᱧᱮᱞ ᱠᱟᱫᱟ᱾ ᱱᱤᱛᱚᱜ ᱞᱟᱭᱤᱵᱷ ᱪᱟᱞᱟᱜ ᱠᱟᱱᱟ᱾ ᱞᱟᱭᱤᱵᱷ ᱨᱮ ᱧᱮᱞ ᱢᱮ᱾ ᱚ, ᱱᱚᱜᱼᱚᱭ ᱱᱩᱭᱴᱟᱜ᱾ ᱞᱟᱭᱤᱠ ᱟᱢᱟ ᱦᱤᱡᱩᱜ ᱛᱚᱨᱟ᱾ ᱱᱚᱰᱮ ᱟᱢᱟᱜ ᱦᱮᱡ ᱮᱱᱟ ᱱᱚᱰᱮ ᱛᱩᱨᱟᱹᱛ᱾ ᱯᱟᱥᱮ ᱫᱚ ᱵᱟᱝ᱾ ᱛᱚ ᱵᱟᱡᱟᱨ ᱟᱹᱰᱤ ᱡᱤᱞᱤᱧ ᱢᱮᱱᱟᱜᱼᱟ, ᱛᱚ ᱵᱟᱹᱧ ᱛᱤᱭᱳᱜ ᱠᱟᱫᱟ ᱛᱤᱭᱳᱜ ᱦᱚᱸ, ᱠᱟᱯᱷᱤ ᱡᱤᱞᱤᱧ ᱜᱮᱭᱟ᱾ ᱜᱟᱹᱰᱤ ᱫᱚ ᱨᱟᱫᱟ ᱨᱟᱫᱟ ᱦᱤᱡᱩᱜ ᱠᱟᱱᱟ ᱟᱨᱦᱚᱸ᱾ ᱥᱟᱞᱟᱜ᱾ ᱞᱟᱭᱤᱵᱷ ᱨᱮ᱾ ᱩᱱᱤ ᱦᱟᱲᱟᱢ ᱠᱟᱱᱟ ᱥᱮ, ᱩᱱᱤ ᱦᱟᱲᱟᱢ ᱠᱟᱱᱟ᱾ ᱩᱱᱤ ᱚᱸᱰᱮ᱾ അത് അവർ കാണിച്ചു തന്നിട്ടുണ്ട്. അതിൻ്റെ അകത്ത് ഞാൻ കൃഷി ചെയ്യുന്നുള്ളൂ. നേരത്തെ കാശ് മേടിച്ചു. ᱚ, ᱞᱟᱭᱤᱵᱷ ᱨᱮᱢᱟ, ᱞᱟᱭᱤᱵᱷ ᱨᱮ ᱠᱳᱢᱯᱟᱱᱤ ᱵᱟᱠᱚ ᱮᱢ ᱫᱟᱲᱮᱭᱟᱜᱼᱟ ᱱᱤᱭᱟᱹ ᱢᱟ᱾ ᱮᱞᱟᱣ ᱵᱟᱹᱱᱩᱜᱼᱟ᱾ ᱛᱩᱨᱟᱹᱛ ᱠᱚ ᱯᱮᱨᱟ ᱦᱤᱡᱩᱜᱼᱟ᱾ ᱯᱷᱮᱥᱵᱩᱠ ᱪᱤᱠᱟᱹᱛᱮ ᱵᱚᱫᱚᱞ ᱟᱯᱰᱮᱴ ᱮᱱᱟ? ᱪᱮᱫ? ᱯᱷᱮᱥᱵᱩᱠ ᱟᱯᱰᱮᱴ ᱮᱱᱟ ᱛᱚ, ᱞᱟᱭᱤᱠ ᱨᱮᱧ ᱧᱮᱞᱮᱫ ᱠᱚ ᱱᱤᱛᱚᱜ ᱡᱩᱫᱟᱹ ᱜᱤᱧ ᱧᱮᱞᱮᱫ ᱠᱟᱱ᱾ ᱦᱮᱸ, ᱡᱩᱫᱟᱹ ᱜᱮ ᱧᱮᱞᱚᱜ ᱠᱟᱱᱟ᱾ ᱚᱱᱟ ᱫᱚᱠᱚ ᱯᱷᱮᱨᱮᱱ ᱠᱮᱫ ᱠᱚ, ᱚᱱᱟ ᱧᱮᱞᱚᱜ ᱠᱟᱱᱟ᱾ ᱛᱤᱭᱳᱜ ᱮᱱᱟ ᱚᱱᱟ ᱞᱳᱠᱮᱥᱚᱱ ᱛᱷᱮᱝᱠᱮᱢᱟᱱᱤ᱾ ᱱᱚᱰᱮ ᱟᱹᱰᱤ ᱡᱷᱟᱹᱞ ᱨᱮ ᱧᱮᱞᱚᱜ ᱠᱟᱱᱟ ᱛᱷᱮᱝᱠᱮᱢᱟᱱᱤ᱾ ᱞᱳᱠᱮᱥᱚᱱ ᱧᱮᱞ ᱦᱚᱪᱚ ᱯᱮᱭᱟ ᱚᱸᱰᱮ ᱠᱷᱚᱡ᱾ ᱛᱷᱮᱝᱠᱮᱢᱟᱱᱤ, ᱛᱷᱮᱝᱠᱮᱢᱟᱱᱤ, ᱛᱷᱮᱝᱠᱮᱢᱟᱱᱤ ᱠᱟᱱᱟ ᱱᱚᱣᱟ ᱫᱚ᱾ ᱥᱮᱞᱟᱨ᱾ ᱛᱚ ᱞᱟᱦᱟ ᱥᱮᱫ ᱧᱮᱞ ᱦᱚᱪᱚ ᱵᱚᱱᱟ ᱟᱨᱦᱚᱸ ᱱᱤᱛᱚᱜ ᱫᱚ᱾ 1 ᱵᱟᱡᱟᱨ᱾ ᱟᱹᱰᱤ ᱞᱟᱹᱴᱩ ᱵᱟᱡᱟᱨ ᱢᱮᱱᱟᱜᱼᱟ᱾ ᱟᱹᱰᱤ ᱥᱟᱯᱷᱟ ᱧᱮᱞᱚᱜ ᱠᱟᱱᱟ᱾ ᱛᱚ ᱱᱤᱛᱚᱜ ᱦᱮᱡ ᱥᱮᱴᱮᱨ ᱦᱩᱭᱱᱟ ᱱᱤᱛᱚᱜ ᱫᱚ ᱵᱟᱡᱟᱨ᱾ ᱛᱚ ᱡᱤᱞ ᱠᱤᱨᱤᱧ ᱦᱩᱭᱩᱜᱼᱟ ᱱᱤᱛᱚᱜ ᱫᱚ, ᱥᱮ ᱚᱱᱟᱛᱮ ᱥᱮᱛᱟ ᱯᱮ ᱧᱮᱞ ᱠᱟᱱᱟ ᱢᱤᱫᱴᱮᱡ ᱱᱚᱰᱮ ᱞᱟᱭᱤᱵᱷ ᱨᱮ, ᱡᱚᱛᱚ ᱯᱮ ᱧᱮᱞ ᱧᱟᱢ ᱠᱚᱣᱟ᱾ ᱯᱷᱟᱥᱴ ᱥᱮᱠᱮᱱᱰ ᱟᱨᱮ ᱱᱚᱣᱟ ᱟᱹᱰᱤ ᱫᱤᱱ ᱠᱟᱱᱟ᱾ ᱞᱟᱭᱤᱵᱷ ᱨᱮ᱾ ᱢᱤᱫᱴᱮᱱ ᱱᱚᱰᱮ ᱜᱮ ᱱᱚᱜᱼᱚ᱾ ᱛᱚ ᱦᱮᱡ ᱱᱟᱞᱤᱧ ᱱᱤᱛᱚᱜ ᱫᱚ᱾ ᱛᱚ ᱥᱠᱤᱯ᱾